ᱡᱚᱦᱟᱨ ᱜᱮ ᱥᱟᱱᱟᱢ ᱠᱚ, ᱱᱟᱣᱟ ᱫᱤᱱ ᱱᱟᱣᱟ ᱵᱞᱚᱜ ᱨᱮ ᱟᱯᱮ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱯᱩᱨᱟᱹ ᱛᱮᱦᱮᱧ 6:30 ᱥᱮᱫ ᱠᱷᱚᱱᱟᱜ ᱜᱮ ᱵᱞᱚᱜ ᱞᱮ ᱥᱴᱟᱨᱴᱤᱝ ᱠᱟᱫᱟ᱾ ᱟᱨ ᱛᱮᱦᱮᱧ ᱯᱮ ᱧᱮᱞ ᱫᱟᱲᱮᱭᱟᱜ ᱠᱟᱱᱟ ᱱᱚᱣᱟ ᱫᱷᱟᱨᱮ, ᱛᱮᱦᱮᱧ ᱫᱚᱞᱮ ᱨᱩᱴᱤᱭᱟ᱾ ᱣᱮᱫᱟᱨ ᱴᱟᱜ ᱠᱟᱹᱴᱤᱡ ᱴᱷᱟᱱᱰᱟ ᱴᱷᱟᱱᱰᱟ ᱢᱮᱱᱟᱜᱼᱟ, ᱨᱩᱴᱤ ᱟᱨ ᱪᱟ ᱵᱚᱱ ᱡᱚᱢᱟ ᱵᱟᱝ? ᱛᱮᱦᱮᱧ ᱫᱚ ᱨᱩᱴᱤ ᱟᱨ ᱪᱟ ᱞᱮ ᱡᱚᱢᱟ ᱥᱮᱛᱟᱜ ᱥᱮᱛᱟᱜ, ᱮᱠᱫᱚᱢ ᱠᱤᱥᱟᱹᱬ ᱦᱚᱲ ᱞᱮᱠᱟ ᱛᱮᱦᱮᱧᱟᱜ ᱟᱭᱴᱮᱢ ᱫᱚᱞᱮ ᱫᱚᱦᱚ ᱠᱟᱫᱟ᱾ ᱣᱮᱫᱟᱨ ᱴᱟᱜ ᱴᱷᱟᱱᱰᱟ ᱴᱷᱟᱱᱰᱟ ᱢᱮᱱᱟᱜᱼᱟ᱾ ᱟᱨ ᱱᱚᱣᱟ ᱠᱤᱥᱟᱹᱬ ᱫᱚ ᱱᱚᱝᱠᱟ ᱞᱮ ᱠᱤᱥᱟᱹᱬ ᱦᱟᱛᱟᱲ ᱠᱟᱱᱟ ᱠᱚᱴᱟ ᱫᱤᱱ, ᱠᱚᱴᱟ ᱫᱤᱱ ᱢᱚᱴᱟᱢᱩᱴᱤ ᱳᱭ BPL, ᱨᱮᱥᱚᱱ ᱫᱚᱠᱟᱱ ᱠᱷᱚᱱᱟᱜ ᱟᱴᱟ ᱞᱮ ᱧᱟᱢ ᱠᱟᱫᱟ ᱵᱮᱠᱟᱨ᱾ ᱱᱚᱜᱼᱚᱭ ᱱᱚᱣᱟ ᱟᱴᱟ ᱠᱚᱫᱚ ᱵᱮᱠᱟᱨ ᱱᱚᱥᱴᱚ ᱜᱤᱰᱤᱜᱼᱟ, ᱠᱚᱴᱟ ᱫᱤᱱ ᱡᱚᱢ ᱤᱫᱤ ᱞᱮᱠᱷᱟᱱ ᱱᱚᱣᱟ ᱫᱚ ᱪᱟᱵᱟᱜᱼᱟ ᱟᱨᱠᱤ᱾ ᱛᱟᱨᱯᱚᱨᱮ ᱥᱮᱛᱟᱜ ᱥᱮᱛᱟᱜ ᱫᱟᱠᱟ ᱵᱟᱞᱮ ᱤᱥᱤᱱᱟ, ᱛᱮᱦᱮᱧ ᱫᱚ ᱨᱩᱴᱤᱭᱟᱞᱮ, ᱛᱤᱠᱤᱱ ᱥᱮᱫ ᱛᱮ ᱫᱟᱠᱟ ᱞᱮ ᱤᱥᱤᱱᱟᱞᱮ ᱵᱟᱝ᱾ ᱛᱮᱦᱮᱧ ᱫᱚ ᱛᱤᱠᱤᱱ ᱥᱮᱫ ᱛᱮ ᱫᱟᱠᱟ ᱞᱮ ᱤᱥᱤᱱᱟ, ᱥᱮᱛᱟᱜ ᱫᱚᱞᱮ ᱨᱩᱴᱤᱭᱟᱞᱮ᱾ ᱟᱨ ᱨᱩᱴᱤ ᱨᱮᱭᱟᱜ ᱥᱚᱨᱚᱧᱡᱟᱢ ᱠᱚᱫᱚ ᱱᱚᱰᱮ ᱡᱷᱚᱛᱚᱭ ᱟᱹᱜᱩ ᱨᱮᱰᱤ ᱟᱠᱟᱫ ᱛᱟᱵᱚᱱᱟᱭ᱾ ᱨᱤᱫ ᱟᱜ ᱠᱚᱫᱚ ᱚᱠᱟ ᱥᱮᱫ ᱠᱷᱚᱱ? ᱨᱤᱫ ᱟᱜ ᱠᱚᱫᱚ ᱟᱹᱣᱨᱤ ᱟᱹᱜᱩᱭᱟᱭ, ᱟᱹᱣᱨᱤ ᱟᱹᱜᱩᱭᱟ᱾ ᱥᱟᱦᱟᱱ ᱦᱚᱸ ᱠᱟᱹᱴᱤᱡ ᱟᱹᱜᱩ ᱟᱠᱟᱫᱟ ᱦᱟᱸᱜ, ᱱᱚᱰᱮ ᱠᱟᱹᱴᱤᱡ ᱤᱧ ᱦᱟᱛᱮ ᱯᱟᱭᱤᱧ ᱜᱚᱲᱚᱣᱟᱭᱟ, ᱵᱟᱠᱷᱟᱱ ᱞᱟᱹᱭᱟ ᱵᱟᱭ ᱜᱚᱲᱚᱣᱟᱫᱤᱧᱟ, ᱮᱠᱞᱟ ᱛᱮᱜᱮ ᱦᱟᱸᱜ ᱤᱧ ᱤᱭᱟᱹᱭᱟ᱾ ᱤᱧ ᱠᱟᱹᱴᱤᱡ ᱠᱟᱹᱴᱤᱡ ᱱᱟᱥᱮ ᱱᱟᱥᱮ ᱱᱚᱰᱮ ᱫᱩᱲᱩᱵ ᱨᱮᱦᱚᱸᱧ ᱜᱚᱲᱚ ᱛᱟᱦᱮᱱᱟ᱾ ᱟᱨ ᱵᱞᱚᱜ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱟᱨᱦᱚᱸ ᱩᱱ ᱢᱟᱨᱟᱝ ᱩᱱ ᱛᱮᱜᱮ ᱜᱩᱞᱤᱭᱮᱫᱟᱭ, ᱜᱩᱞᱤ ᱵᱟᱲᱟ ᱛᱮᱜᱮ ᱤᱧᱟᱹᱜ ᱥᱮᱸᱜᱮᱞ ᱫᱷᱚᱨᱟᱣ ᱠᱚ ᱦᱩᱭᱩᱜᱼᱟ᱾ ᱟᱨ ᱛᱟᱣᱟ ᱦᱚᱸ ᱞᱚᱞᱚ ᱡᱟᱣᱨᱟᱜᱼᱟ᱾ ᱟᱨ ᱥᱮᱸᱜᱮᱞ ᱤᱧ ᱫᱷᱚᱨᱟᱣ ᱞᱮᱜᱮ ᱤᱧ ᱦᱚᱸ᱾ ᱫᱤᱭᱮ ᱵᱟᱱᱟ ᱦᱚᱲ ᱛᱮ ᱡᱩᱫᱤ ᱞᱤᱧ ᱠᱟᱹᱢᱤ ᱜᱚᱫ ᱠᱮᱭᱟ᱾ ᱵᱟᱵᱟ ᱡᱳᱨ ᱛᱮ ᱨᱩᱴᱤᱢ ᱡᱚᱢᱟ, ᱫᱮᱞᱟ᱾ ᱪᱟ ᱥᱟᱶᱛᱮ ᱨᱩᱴᱤ᱾ ᱦᱮᱸ, ᱢᱤᱫᱴᱟᱝ ᱯᱳᱭᱞᱳ ᱨᱩᱴᱤ, ᱦᱟᱱᱮ᱾ ᱦᱮᱸ, ᱫᱮᱞᱟ, ᱫᱮᱞᱟ᱾ ᱞᱚᱞᱚ ᱜᱮᱭᱟ, ᱫᱮᱞᱟ᱾ ᱨᱩᱴᱤᱢ ᱡᱚᱢ ᱫᱚ? ᱦᱳᱭ᱾ ᱠᱟᱹᱴᱤᱡ ᱤᱧ ᱡᱳᱞ ᱧᱚᱜ ᱠᱟᱱᱟ, ᱡᱳᱞ ᱫᱚ ᱡᱳᱞᱚᱜ ᱠᱟᱱᱟ, ᱠᱚᱢ ᱫᱷᱟᱨᱟ ᱜᱮ ᱡᱳᱞᱚᱜ ᱠᱟᱱᱟ, ᱟᱨ ᱠᱟᱹᱴᱤᱡ ᱤᱧ ᱡᱳᱞ ᱧᱚᱜ ᱠᱟᱱᱟ᱾ ᱪᱮᱫ ᱠᱟᱱᱟ ᱚᱱᱟ ᱫᱚ? ᱤᱭᱟᱹ ᱠᱟᱱ ᱫᱚ, ᱨᱟᱱ ᱥᱩᱱᱩᱢ, ᱦᱟᱱᱮ ᱠᱟᱨᱮᱱ ᱥᱩᱱᱩᱢ᱾ ᱧᱩ ᱠᱟᱱ ᱪᱚᱭ᱾ ᱱᱮᱛᱟᱨ ᱫᱚ ᱵᱟᱠᱚ ᱦᱟᱹᱨᱤᱡ ᱜᱚᱫ ᱠᱟᱫᱟ᱾ ᱚᱠᱚᱭ ᱠᱟᱱᱟᱭ? ᱠᱟᱛᱮ ᱨᱩᱴᱤ ᱟᱨ ᱪᱟ ᱥᱟᱶ᱾ ᱪᱮᱫ? ᱫᱟᱜ ᱮ ᱧᱩᱭᱟ, ᱢᱟᱛᱟᱝᱟ᱾ ᱫᱤᱥᱟᱹ ᱜᱮ ᱵᱟᱝ ᱫᱤᱥᱟᱹᱜ ᱠᱟᱱ ᱛᱟᱢᱟ᱾ ᱦᱮᱸ? ᱨᱩᱴᱤ ᱜᱮ᱾ ᱨᱩᱴᱤ ᱜᱮ ᱵᱟᱝ ᱫᱤᱥᱟᱹᱜ ᱠᱟᱱᱟ ᱱᱚᱛᱮ ᱠᱷᱚᱱ᱾ ᱟᱨ ᱱᱤᱛᱚᱜ ᱫᱚ ᱵᱤᱨ ᱥᱮᱫ ᱞᱮ ᱩᱰᱩᱠ ᱪᱟᱜ ᱠᱟᱱᱟ᱾ ᱦᱚᱸᱜᱼᱚᱭ ᱯᱮ ᱧᱮᱞ ᱫᱟᱲᱮᱭᱟᱜ ᱠᱟᱱᱟ ᱵᱮᱜᱽ ᱠᱚ ᱛᱟᱞᱮ, ᱟᱨ ᱵᱤᱴᱤ ᱫᱚᱭ ᱦᱮᱢ ᱟᱠᱟᱱᱟ ᱚᱱᱟ ᱵᱮᱜᱽ, ᱟᱨ ᱯᱟᱞᱟ ᱠᱟᱹᱴᱤᱡ ᱞᱮ ᱟᱹᱜᱩᱭᱟ ᱟᱨ ᱵᱟᱨᱭᱟ ᱜᱟᱱ ᱥᱟᱠᱟᱢ ᱞᱮ ᱟᱹᱜᱩᱭᱟ᱾ ᱪᱚᱞᱚ ᱛᱟᱦᱚᱞᱮ ᱵᱤᱨ ᱥᱮᱫ ᱜᱮ ᱛᱚᱸᱜᱮ ᱛᱟᱦᱮᱱ ᱛᱟᱵᱚᱱ ᱯᱮ᱾ ᱱᱤᱛᱚᱜ ᱫᱚ ᱯᱩᱨᱟᱹ ᱵᱤᱨ ᱞᱮ ᱛᱤᱭᱟᱹᱜ ᱟᱠᱟᱫᱟᱞᱮ, ᱵᱟᱝ? ᱰᱟᱹᱨ ᱞᱮ ᱯᱮᱴᱮᱡᱟ, ᱥᱟᱠᱟᱢ ᱠᱟᱹᱴᱤᱡ ᱞᱮ ᱦᱮᱴᱮᱡᱟ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱᱟ, ᱯᱩᱨᱟᱹ ᱱᱚᱰᱮ ᱱᱚᱣᱟ ᱥᱟᱠᱟᱢ ᱠᱚ ᱫᱚᱢᱮ ᱥᱟᱜᱟᱱ ᱟᱠᱟᱱᱟ᱾ ᱚᱱᱟᱛᱮ ᱦᱟᱱᱛᱮ ᱧᱚᱜ ᱨᱮ ᱫᱮᱞᱟ᱾ ᱱᱟᱛᱮ ᱦᱤᱡᱩᱜ ᱢᱮ, ᱢᱚᱱᱟ᱾ ᱪᱤᱞᱤ ᱪᱚ ᱵᱚᱞᱚᱣᱟᱜ ᱢᱮ ᱛᱟᱦᱮᱸᱫ᱾ ᱵᱟᱢ ᱧᱮᱧᱟᱢ ᱫᱟᱲᱮᱭᱟᱭ ᱠᱟᱱᱟ ᱢᱚᱱᱟ? ᱢᱟ, ᱵᱟᱢ ᱧᱮᱧᱟᱢᱮ ᱠᱟᱱᱟ? ᱦᱮᱸ, ᱱᱤᱛᱚᱜ ᱫᱚ ᱡᱟᱦᱟᱸᱭ ᱛᱚᱞ ᱞᱮᱫᱟᱭ ᱥᱮ, ᱚᱱᱟ ᱫᱚ ᱵᱚᱜᱚᱡ ᱟᱠᱟᱱ ᱛᱟᱭᱟ, ᱟᱨᱚ ᱜᱷᱩᱨᱮ ᱛᱮ ᱛᱚᱞ ᱫᱟᱭ᱾ ᱩᱱᱤ ᱡᱟᱦᱟᱸᱭ ᱛᱚᱞ ᱞᱮᱫᱟᱭ, ᱚᱱᱟ ᱫᱚ ᱵᱚᱜᱚᱡ ᱟᱠᱟᱱᱟ᱾ ᱟᱨ ᱵᱤᱴᱤ ᱛᱟᱹᱞᱤᱧ ᱫᱚ ᱱᱚᱣᱟ ᱫᱷᱟᱨᱮ ᱢᱮᱱᱟᱜ ᱞᱤᱧᱟ, ᱦᱩᱲᱩ ᱵᱟᱹᱫᱽ ᱴᱷᱮᱱ᱾ ᱱᱚᱜᱼᱚᱭ ᱱᱚᱛᱮ ᱠᱚᱯᱮ ᱧᱮᱞ ᱫᱟᱲᱮᱭᱟᱜ ᱠᱟᱱᱟ, ᱵᱤᱴᱤ ᱟᱨ ᱤᱧ ᱛᱮᱫᱚ ᱱᱚᱰᱮ ᱞᱤᱧ ᱛᱤᱸᱜᱩ ᱟᱠᱟᱱᱟ᱾ ᱟᱭᱟᱜ ᱛᱚᱞ ᱞᱟᱲᱟ ᱟᱠᱟᱱ ᱛᱟᱭᱟ, ᱵᱷᱚᱡᱟ ᱡᱟᱦᱟᱸᱭ ᱛᱚᱞ ᱞᱮᱫᱟ ᱢᱮᱨᱚᱢ ᱞᱟᱹᱜᱤᱫ, ᱡᱟᱦᱟᱸ ᱯᱟᱞᱟ ᱠᱚ ᱟᱹᱜᱩ ᱦᱩᱭᱩᱜ ᱠᱟᱱ ᱛᱟᱦᱮᱸᱫ ᱥᱮ, ᱟᱨ ᱚᱱᱟ ᱫᱚ ᱵᱚᱜᱚᱡ ᱟᱠᱟᱱ ᱛᱟᱭᱟ, ᱵᱷᱟᱜᱮ ᱧᱚᱜ ᱛᱚᱞ ᱵᱟᱝ ᱜᱟᱱ ᱟᱠᱟᱱ ᱛᱮ ᱟᱨᱦᱚᱸ ᱫᱚᱦᱲᱟ ᱠᱟᱭᱛᱮ ᱟᱨᱦᱚᱸᱭ ᱛᱚᱞᱟᱜ ᱠᱟᱱᱟᱭ᱾ ᱟᱨ ᱮᱱᱟᱝ ᱫᱚ ᱢᱟᱹᱭᱤᱠ ᱫᱚᱢᱮ ᱥᱟᱰᱮ ᱠᱟᱱ ᱠᱷᱟᱹᱛᱤᱨ ᱵᱚᱭᱮᱥ ᱞᱮ ᱨᱩᱣᱟᱹᱲ ᱪᱟᱞᱟᱜ ᱠᱟᱱᱟᱞᱮ ᱚᱲᱟᱜ, ᱟᱨ ᱵᱤᱴᱤ ᱫᱩᱧ ᱦᱮᱢ ᱟᱠᱟᱫᱮᱭᱟ, ᱠᱟᱨᱚᱱ ᱫᱚᱢᱮ ᱜᱷᱟᱥ ᱞᱟᱴᱟ ᱟᱠᱟᱱᱟ, ᱵᱟᱭ ᱛᱟᱲᱟᱢ ᱫᱟᱲᱮᱭᱟᱜᱼᱟᱭ᱾ ᱡᱩᱛᱟᱹᱭ ᱦᱚᱨᱚᱜ ᱟᱹᱜᱩ ᱞᱮᱫ ᱛᱟᱦᱮᱸᱫ, ᱚᱱᱟ ᱫᱚᱭ ᱵᱚᱡ ᱟᱠᱟᱫ ᱛᱟᱭᱟᱭ, ᱵᱮᱜᱽ ᱨᱮᱭ ᱥᱟᱢᱵᱟᱣ ᱟᱠᱟᱫᱟ᱾ ᱪᱷᱟᱛᱟ ᱞᱮ ᱟᱹᱜᱩ ᱛᱚᱨᱟ ᱞᱮᱫ ᱛᱟᱦᱮᱸᱫ, ᱮᱱᱟᱝ ᱫᱚ ᱨᱤᱢᱤᱞ ᱨᱤᱢᱤᱞ ᱞᱮ ᱧᱮᱞᱮᱫ ᱛᱟᱦᱮᱸᱫ, ᱚᱱᱟ ᱠᱷᱟᱹᱛᱤᱨ ᱪᱷᱟᱛᱟ ᱫᱚᱞᱮ ᱥᱟᱵ ᱛᱚᱨᱟ ᱞᱮᱫ ᱛᱟᱦᱮᱸᱫ᱾ ᱟᱨ ᱠᱤᱪᱷᱩ ᱚᱲᱟᱜ ᱠᱚᱨᱮᱱᱟᱜ ᱦᱚᱸ ᱥᱟᱠᱟᱢ ᱠᱟᱹᱴᱤᱡ ᱫᱚᱨᱠᱟᱨᱚᱜ ᱛᱮ ᱥᱟᱠᱟᱢ ᱠᱟᱹᱴᱤᱡ ᱞᱮ ᱟᱹᱜᱩ ᱛᱚᱨᱟ ᱠᱟᱫᱟ᱾ ᱟᱨ ᱚᱱᱟ ᱥᱟᱶᱛᱮ ᱢᱮᱨᱚᱢ ᱞᱟᱹᱜᱤᱫ ᱰᱟᱹᱨ ᱠᱟᱹᱴᱤᱡ ᱢᱤᱫᱴᱟᱝ ᱵᱟᱨᱭᱟ ᱠᱟᱹᱴᱤᱡ ᱞᱮ ᱪᱟᱜᱟᱫ ᱛᱚᱨᱟ ᱠᱮᱫᱟ, ᱟᱹᱜᱩ ᱠᱮᱫᱟᱞᱮ᱾ ᱟᱨ ᱱᱚᱣᱟ ᱠᱚᱨᱮ ᱯᱮ ᱧᱮᱞ ᱫᱟᱲᱮᱭᱟᱜ ᱠᱟᱱᱟ, ᱦᱩᱲᱩ ᱠᱚᱫᱚ ᱜᱮᱞᱮ ᱞᱮᱣᱮᱫ ᱩᱛᱟᱹᱨ ᱟᱠᱟᱱᱟ᱾ ᱟᱨ ᱨᱮᱭᱟᱲ ᱜᱮ ᱦᱚᱭ ᱫᱟᱭ ᱜᱚᱴᱟ, ᱟᱹᱰᱤ ᱪᱮᱦᱨᱟ ᱵᱩᱡᱷᱟᱹᱜ ᱠᱟᱱᱟ, ᱦᱮᱸ ᱥᱮ? ᱟᱹᱰᱤ ᱡᱩᱛ ᱵᱩᱡᱷᱟᱹᱜ ᱠᱟᱱᱟ, ᱨᱮᱭᱟᱲ ᱜᱮ ᱦᱚᱭ ᱫᱟᱭ᱾ ᱟᱨ ᱱᱩᱭ ᱫᱚ ᱠᱩᱨᱩ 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 ᱥᱟᱨᱟᱫᱤᱱᱤᱧ ᱦᱮᱢ ᱟᱨ ᱦᱮᱢ ᱨᱮᱜᱮ ᱫᱚᱦᱚ ᱠᱟᱹᱫᱤᱧᱟᱭ᱾ ᱦᱟᱱᱮ ᱮᱱᱟᱝ ᱠᱷᱚᱱᱮ ᱦᱮᱢ ᱦᱚᱪᱚ ᱠᱟᱹᱫᱤᱧᱟ, ᱛᱟᱲᱟᱢ ᱜᱮ ᱵᱟᱭ ᱛᱟᱲᱟᱢ ᱫᱟᱭ, ᱛᱤᱨᱮ ᱪᱚᱭ ᱛᱟᱲᱟᱢᱟᱭ᱾ ᱱᱤᱛᱚᱜ ᱫᱚ ᱵᱚᱡᱟ ᱴᱷᱤᱠ ᱴᱷᱟᱠ ᱠᱟᱱ ᱛᱟᱢᱟ? ᱫᱮᱞᱟ, ᱪᱟᱞᱟᱣ ᱞᱮᱱ ᱜᱮᱵᱚᱱ᱾ ᱪᱚ᱾ ᱪᱚ, ᱪᱚ, ᱪᱚ᱾ ᱱᱤᱛᱚᱜ ᱫᱚ ᱚᱲᱟᱜ ᱨᱮ, ᱟᱛᱳ ᱛᱮᱞᱮ ᱵᱚᱞᱚ ᱩᱛᱟᱹᱨᱚᱜ ᱠᱟᱱᱟ, ᱛᱤᱭᱟᱹᱜ ᱩᱛᱟᱹᱨ ᱠᱟᱫᱟᱞᱮ᱾ ᱟᱨ ᱠᱤᱪᱷᱩ ᱠᱷᱚᱱ ᱵᱟᱫᱽ ᱠᱷᱟᱱ ᱜᱮ ᱚᱲᱟᱜ ᱥᱮᱫ ᱞᱮ ᱛᱤᱭᱟᱹᱜ ᱜᱚᱫᱟ, ᱥᱮᱴᱮᱨ᱾ ᱵᱟᱹᱭ ᱵᱟᱹᱭ ᱛᱮᱞᱮ ᱛᱟᱲᱟᱢ ᱤᱫᱤᱭᱮᱫᱟ᱾ ᱦᱚᱭ ᱫᱟᱭ, ᱟᱹᱰᱤ ᱪᱮᱦᱨᱟ ᱵᱩᱡᱷᱟᱹᱜ ᱠᱟᱱᱟ, ᱨᱮᱭᱟᱲ ᱨᱮᱭᱟᱲ ᱜᱮ᱾ ᱮᱱᱟᱝ ᱫᱚ ᱨᱤᱢᱤᱞ ᱨᱤᱢᱤᱞ ᱞᱮᱫᱟᱭ, ᱫᱟᱜ ᱮᱫᱟᱭ᱾ ᱦᱚᱞᱟ ᱵᱟᱨᱥᱤᱧ, ᱦᱚᱞᱟ ᱠᱷᱚᱱᱟᱜ ᱫᱚ ᱱᱚᱝᱠᱟ ᱜᱮ ᱦᱩᱭᱩᱜ ᱠᱟᱱ ᱛᱟᱦᱮᱸᱫ᱾ ᱦᱚᱞᱟ ᱫᱚ ᱛᱟᱣ ᱯᱷᱤᱴᱤᱨ ᱯᱷᱟᱴᱟᱨ ᱯᱷᱤᱴᱤᱨ ᱯᱷᱟᱴᱟᱨᱮ ᱫᱟᱜ ᱮ ᱡᱚᱨᱚ ᱞᱮᱫᱟ, ᱜᱷᱩᱢᱥᱟᱹᱱᱤ ᱠᱚ ᱛᱟᱦᱮᱸ ᱠᱟᱱᱟ᱾ ᱛᱮᱦᱮᱧ ᱫᱚ ᱦᱚᱭ ᱢᱮᱱᱟᱜᱼᱟ, ᱜᱷᱩᱢᱥᱟᱹᱱᱤ ᱠᱚᱫᱚ ᱵᱟᱹᱱᱩᱜᱼᱟ, ᱛᱚᱵᱮ ᱨᱤᱢᱤᱞ ᱦᱟᱱᱛᱮ ᱱᱟᱛᱮ ᱯᱟᱨᱚᱢ ᱤᱫᱤᱜ ᱠᱟᱱᱟ᱾ ᱫᱟᱜ ᱫᱚ ᱵᱟᱭ ᱫᱟᱜ ᱟᱠᱟᱫᱟ ᱱᱤᱛ ᱫᱷᱟᱹᱵᱤᱡ ᱛᱮ᱾ ᱥᱮ ᱪᱮᱫ ᱮᱢ ᱞᱟᱹᱭᱟ ᱢᱩᱱᱩ? ᱚᱱᱟ ᱵᱟᱭ ᱫᱟᱜ ᱟᱠᱟᱫᱟᱭ ᱥᱮ? ᱵᱟᱭ ᱫᱟᱜ ᱟᱠᱟᱫᱟᱭ᱾ ᱟᱨ ᱚᱲᱟᱜ ᱞᱮ ᱥᱮᱴᱮᱨᱚᱜᱼᱟ᱾ ᱮᱱᱟᱝ ᱫᱚ ᱫᱚᱢᱮ ᱢᱟᱭᱤᱠ ᱥᱟᱰᱮ ᱠᱟᱱ ᱛᱟᱦᱮᱸᱫ, ᱟᱨ ᱮᱦᱚᱵ ᱥᱚᱢᱚᱭ ᱦᱚᱸ ᱫᱚᱢᱮ ᱥᱟᱣᱩᱱᱰ ᱠᱟᱣᱫᱟ ᱠᱚ᱾ ᱟᱞᱮ ᱡᱚᱠᱷᱚᱱ ᱚᱸᱰᱮ ᱠᱷᱚᱱᱟᱜ ᱞᱮ ᱩᱰᱩᱠᱚᱜ ᱠᱟᱱ ᱛᱟᱦᱮᱸᱫ, ᱚᱱᱟᱜᱮ ᱠᱮᱯᱪᱟᱨᱚᱜ ᱠᱟᱱᱛᱮ᱾ ᱦᱮᱸ, ᱱᱤᱛᱚᱜ ᱫᱚ ᱯᱩᱨᱟᱹ ᱟᱛᱳ ᱞᱮ ᱥᱮᱴᱮᱨ ᱩᱛᱟᱹᱨ ᱟᱠᱟᱫᱟ᱾ ᱟᱨ ᱱᱩᱭ ᱵᱤᱴᱤ ᱛᱟᱲᱟᱢ ᱟᱠᱟᱫᱟ ᱵᱟᱹᱭ ᱵᱟᱹᱭ ᱛᱮ, ᱜᱩᱢᱩᱧ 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 ᱮ ᱛᱟᱲᱟᱢ ᱟᱠᱟᱫᱟ᱾ ᱟᱨ ᱱᱩᱭ ᱫᱚ ᱵᱷᱩᱛ ᱞᱮᱠᱟᱭ ᱫᱤᱯᱤᱞ ᱠᱟᱣᱱᱟ᱾ ᱪᱮᱫ ᱞᱮᱠᱟᱢ ᱵᱩᱡᱷᱟᱹᱣ ᱠᱮᱫᱟ? ᱠᱟᱹᱴᱤᱡ ᱞᱟᱹᱭᱟᱜ ᱢᱮ᱾ ᱠᱚᱥᱴᱚ ᱧᱚᱜ ᱜᱮ ᱫᱤᱯᱤᱞ ᱨᱮ? ᱠᱚᱥᱴᱚ ᱧᱚᱜ ᱜᱮ᱾ ᱠᱚᱥᱴᱚ ᱧᱚᱜ ᱜᱮᱢ ᱵᱩᱡᱷᱟᱹᱣ ᱠᱮᱫᱟ? ᱠᱚᱥᱴᱚ ᱧᱚᱜ ᱜᱮ ᱵᱩᱡᱷᱟᱹᱣ ᱠᱮᱫᱟ, ᱠᱟᱨᱚᱱ ᱛᱚᱞ ᱴᱟᱜ ᱴᱷᱤᱠ ᱢᱚᱛᱚ ᱵᱟᱝ ᱜᱟᱱ ᱟᱠᱟᱱᱟ᱾ ᱞᱟᱹᱭ ᱫᱟᱢ ᱢᱤᱫᱴᱟᱝ ᱵᱟᱵᱮᱨ ᱠᱷᱟᱱ ᱜᱮ᱾ ᱤᱧ ᱫᱩᱧ ᱵᱟᱲᱟᱭᱟ ᱢᱤᱫᱴᱟᱝ ᱵᱟᱵᱮᱨ ᱠᱷᱟᱱ ᱜᱮ ᱦᱩᱭᱩᱜᱼᱟ᱾ ᱛᱚ ᱢᱤᱫᱴᱟᱝ ᱵᱟᱵᱮᱨ ᱛᱮᱫᱚ ᱵᱟᱭ ᱤᱭᱟᱹ ᱞᱮᱱᱟ, ᱟᱨᱦᱚᱸ ᱫᱚᱦᱲᱟ ᱛᱮ ᱜᱟᱢᱪᱷᱟ ᱛᱮ ᱛᱚᱞ ᱠᱮᱫ ᱛᱮ ᱠᱷᱟᱹᱞᱤ ᱵᱚᱦᱚᱜ ᱨᱮᱜᱮ ᱫᱤᱯᱤᱞ ᱠᱟᱣᱱᱟ᱾ ᱠᱷᱟᱹᱞᱤ ᱵᱚᱦᱚᱜ ᱨᱮᱜᱮ ᱫᱤᱯᱤᱞ ᱠᱟᱣᱱᱟᱭ᱾ ᱡᱟᱭ ᱴᱷᱤᱠ ᱜᱮᱭᱟ, ᱟᱵᱚᱱᱟᱜ ᱫᱚ ᱦᱩᱭᱩᱜᱼᱟ, ᱱᱚᱝᱠᱟ ᱫᱚ ᱦᱩᱭᱩᱜ ᱜᱮᱭᱟ᱾ ᱟᱨᱦᱚᱸ ᱫᱚᱦᱲᱟ ᱡᱩᱫᱤ ᱞᱮ ᱛᱟᱲᱟᱢ ᱤᱫᱤ ᱠᱟᱛᱮ ᱞᱮ ᱪᱟᱞᱟᱜ ᱠᱷᱟᱱ ᱫᱚ, ᱟᱫᱚ ᱛᱚᱠᱷᱚᱱ ᱫᱚ ᱵᱟᱨᱭᱟ ᱯᱮᱭᱟ ᱵᱟᱵᱮᱨ ᱞᱮ ᱥᱟᱵ ᱤᱫᱤᱭᱟᱞᱮ, ᱦᱮᱸ ᱵᱟᱝ? ᱱᱤᱛᱚᱜ ᱫᱚ ᱚᱲᱟᱜ ᱛᱮ ᱯᱩᱨᱟᱹ ᱥᱮᱴᱮᱨ ᱩᱛᱟᱹᱨ ᱟᱠᱟᱱᱟᱭ᱾ ᱱᱚᱜᱼᱚᱭ ᱟᱹᱜᱩ ᱠᱮᱫ ᱛᱟᱵᱚᱱᱟᱭ, ᱡᱷᱟᱵᱟᱨ ᱡᱷᱩᱵᱩᱨ ᱯᱟᱞᱟᱭ ᱫᱤᱯᱤᱞ ᱠᱟᱛᱮ ᱟᱹᱜᱩ ᱠᱮᱫᱟᱭ᱾ ᱟᱨ ᱚᱸᱰᱮ ᱜᱮ ᱜᱤᱰᱤᱭ ᱢᱮ᱾ ᱫᱮᱠᱷᱤ ᱠᱚ ᱡᱚᱢᱟ ᱥᱮ ᱵᱟᱝ, ᱟᱹᱜᱩ ᱦᱩᱭᱱᱟ᱾ ᱦᱮᱸ, ᱵᱟᱠᱚ ᱡᱚᱢ ᱠᱷᱟᱱ ᱟᱫᱚ ᱵᱟᱵᱚᱱ ᱟᱹᱜᱩᱣᱟᱠᱚᱣᱟ᱾ ᱵᱷᱟᱜᱮ ᱵᱷᱟᱜᱮ ᱥᱟᱠᱟᱢ ᱢᱮᱱᱟᱜᱼᱟ, ᱵᱷᱟᱜᱮ ᱵᱷᱟᱜᱮ ᱥᱟᱠᱟᱢ ᱞᱮ ᱟᱹᱜᱩ ᱠᱟᱫᱟ᱾ ᱟᱨ ᱠᱟᱹᱴᱤᱡ ᱰᱟᱹᱨ ᱠᱚᱞᱮ ᱪᱟᱜᱟᱫ ᱟᱹᱜᱩ ᱛᱚᱨᱟ ᱠᱟᱣᱫᱟ, ᱚᱱᱟ ᱥᱟᱶᱛᱮ ᱟᱨ ᱵᱮᱜᱽ ᱨᱮᱦᱚᱸ ᱠᱟᱹᱴᱤᱡ ᱞᱮ ᱟᱹᱜᱩ ᱛᱚᱨᱟ ᱠᱟᱫᱟ᱾ ᱦᱚᱸᱜᱼᱚᱭ ᱵᱮᱜᱽ ᱨᱮᱦᱚᱸ ᱥᱟᱢᱵᱟᱣ ᱟᱹᱜᱩ ᱠᱟᱫᱟᱞᱮ ᱥᱟᱠᱟᱢ ᱢᱚᱴᱟ ᱠᱮᱴᱮᱡ ᱠᱮᱴᱮᱡᱟᱜ᱾ ᱦᱟᱱᱮ ᱱᱚᱣᱟ ᱠᱚ ᱞᱟᱲᱟᱭ ᱢᱮ, ᱵᱟᱠᱷᱟᱡ ᱵᱚᱱ ᱮᱢᱟ ᱠᱚᱣᱟ ᱵᱚᱱ᱾ ᱫᱮᱠᱷᱤ ᱡᱩᱫᱤ ᱠᱚ ᱡᱚᱢ ᱠᱷᱟᱱ ᱵᱷᱟᱜᱮᱭᱮᱱᱟ, ᱟᱨ ᱵᱟᱠᱚ ᱡᱚᱢ ᱠᱷᱟᱱ ᱫᱚ ᱡᱚᱢ ᱦᱚᱪᱚ ᱦᱩᱭᱩᱜᱼᱟ᱾ ᱱᱚᱣᱟ ᱠᱚ ᱡᱚᱢ ᱞᱮᱠᱷᱟᱱ ᱛᱚ ᱵᱷᱟᱜᱮᱜᱼᱟ, ᱦᱚᱲᱢᱚᱴᱟᱜ ᱵᱷᱟᱜᱮ ᱛᱟᱦᱮᱱ ᱛᱟᱠᱚᱣᱟ ᱥᱟᱠᱟᱢ ᱡᱚᱢ ᱞᱮᱠᱷᱟᱱ ᱫᱚ᱾ ᱚᱱᱟᱫᱚᱧ ᱞᱟᱲᱟ ᱞᱮᱜᱮ, ᱚᱱᱟᱛᱮ ᱛᱚᱞ ᱟᱹᱜᱩ ᱞᱮᱫ ᱛᱟᱦᱮᱸᱫ᱾ ᱚᱱᱟ ᱵᱟᱵᱮᱨ ᱡᱟᱦᱟᱸ ᱛᱟᱦᱮᱱᱟ, ᱚᱱᱟ ᱤᱫᱤ ᱛᱚᱨᱟ ᱠᱟᱜ ᱢᱮ᱾ ᱦᱮᱸ, ᱱᱤᱛ ᱫᱚ ᱯᱩᱨᱟᱹ ᱞᱮ ᱢᱮᱨᱚᱢ ᱠᱚᱞᱮ ᱤᱫᱤ ᱠᱚ ᱞᱟᱹᱜᱤᱫ, ᱟᱨ ᱱᱤᱛᱚᱜ ᱫᱚ ᱚᱲᱟᱜ ᱛᱮᱞᱮ ᱨᱩᱣᱟᱹᱲ ᱦᱮᱡ ᱟᱠᱟᱱᱟ᱾ ᱚᱲᱟᱜ ᱨᱩᱣᱟᱹᱲ ᱦᱮᱡ ᱠᱟᱛᱮ ᱥᱟᱠᱟᱢ ᱠᱚᱞᱮ ᱫᱚᱦᱚ ᱠᱮᱫ ᱛᱮ, ᱟᱫᱚ ᱱᱤᱛᱚᱜ ᱫᱚ ᱢᱮᱨᱚᱢ ᱠᱚᱞᱮ ᱤᱫᱤ ᱠᱚ ᱞᱟᱹᱜᱤᱫ᱾ ᱟᱨ ᱵᱞᱚᱜ ᱪᱮᱫᱠᱟ ᱦᱩᱭᱮᱱ ᱛᱟᱵᱚᱱᱟ,